ᱡᱚᱦᱟᱨ ᱥᱟᱱᱟᱢ ᱠᱚ᱾ ᱛᱚ ᱫᱚᱦᱲᱟ ᱛᱮ ᱟᱨᱦᱚᱸ ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱣᱟ ᱠᱷᱚᱱ ᱞᱟᱦᱟ ᱵᱷᱤᱰᱤᱭᱳ ᱨᱮ ᱟᱯᱮᱧ ᱞᱟᱛᱟᱨ ᱨᱮᱱᱟᱜ ᱤᱧ ᱩᱫᱩᱜ ᱟᱯᱮ ᱛᱟᱦᱮᱱᱟ, ᱡᱟᱦᱟᱸ ᱫᱚ ᱦᱟᱱᱛᱮ ᱜᱚᱢᱤᱭᱟ ᱥᱮᱫ ᱠᱷᱚᱱ ᱡᱟᱦᱟᱸ ᱰᱟᱦᱟᱨ ᱦᱮᱡ ᱮᱱᱟ ᱟᱨ ᱡᱟᱦᱟᱸ ᱦᱟᱱᱛᱮ ᱦᱟᱸᱜ ᱞᱟᱞᱯᱟᱹᱱᱤᱭᱟ ᱵᱟᱡᱟᱨ ᱥᱮᱫ ᱡᱟᱦᱟᱸ ᱰᱟᱦᱟᱨ ᱪᱟᱞᱟᱣ ᱮᱱᱟ, ᱥᱟᱶᱛᱮ ᱡᱟᱦᱟᱸᱭ ᱱᱚᱜᱼᱚᱭ ᱜᱮᱴ ᱯᱮ ᱧᱮᱞ ᱧᱟᱢ ᱮᱫᱟ, ᱱᱚᱣᱟ ᱛᱮᱫᱚ ᱱᱚᱝᱠᱟ ᱛᱮᱜᱮ ᱦᱟᱸᱜ ᱨᱟᱠᱟᱵ ᱮᱱᱟ, ᱦᱟᱱᱛᱮ ᱨᱟᱠᱟᱵ ᱮᱱᱟ, ᱱᱚᱛᱮ ᱫᱚ ᱨᱟᱠᱟᱵ ᱮᱱᱟ, ᱡᱟᱦᱟᱸ ᱫᱚ ᱫᱚᱨᱵᱟᱨ ᱪᱟᱹᱴᱟᱹᱱᱤ ᱥᱮᱫ᱾ ᱛᱚ ᱦᱟᱱᱛᱮ ᱯᱮ ᱧᱮᱞ ᱧᱟᱢ ᱫᱟᱲᱮᱭᱟᱜ ᱠᱟᱱᱟ, ᱦᱟᱱᱮ ᱦᱟᱱᱮ ᱞᱟᱭᱤᱴ ᱦᱚᱸ ᱧᱮᱞ ᱧᱟᱢᱚᱜ ᱠᱟᱱᱟ, ᱢᱟᱨᱟᱝ ᱞᱟᱭᱤᱴ ᱚᱸᱰᱮ ᱠᱚ ᱞᱟᱜᱟᱣ ᱠᱟᱫᱟ᱾ ᱚᱸᱰᱮ ᱫᱚ ᱨᱮᱥᱴ ᱨᱩᱢ ᱞᱮᱠᱟ ᱠᱟᱱᱟ, ᱜᱮᱥᱴ ᱨᱩᱢ ᱠᱟᱱᱟ᱾ ᱟᱨ ᱚᱱᱟ ᱥᱟᱶᱛᱮ ᱡᱟᱦᱟᱸ ᱚᱸᱰᱮ ᱦᱟᱸᱜ ᱟᱹᱰᱤᱜᱟᱱ ᱠᱟᱹᱢᱤ ᱱᱤᱛᱚᱜ ᱪᱟᱹᱞᱩᱜ ᱛᱮᱜᱮ ᱢᱮᱱᱟᱜᱼᱟ ᱦᱟᱸᱜ, ᱵᱟᱝ ᱢᱩᱪᱟᱹᱫ ᱠᱟᱱᱟ, ᱪᱮᱫᱟᱜ ᱥᱮ ᱜᱟᱯᱟ ᱜᱮ ᱟᱹᱰᱤ ᱡᱟᱹᱥᱛᱤ ᱦᱚᱲ ᱠᱚ ᱦᱤᱡᱩᱜᱼᱟ᱾ ᱛᱚ ᱚᱱᱟ ᱤᱭᱟᱹᱛᱮ ᱞᱟᱦᱟ ᱠᱷᱚᱱ ᱫᱚ ᱦᱟᱸᱜ ᱠᱟᱹᱢᱤ ᱫᱚ ᱩᱱᱟᱹᱜ ᱫᱚ ᱵᱟᱝ ᱦᱩᱭ ᱠᱟᱱ ᱛᱟᱦᱮᱱᱟ, ᱦᱩᱭ ᱫᱚ ᱠᱟᱹᱢᱤ ᱠᱟᱹᱢᱤ ᱛᱮᱜᱮ ᱠᱚ ᱤᱭᱟᱹᱣ ᱠᱟᱫᱟ᱾ ᱛᱚ ᱦᱟᱸᱰᱮ ᱚᱸᱰᱮ ᱠᱚ ᱨᱚᱝ ᱮᱫᱟ ᱠᱚ, ᱩᱱᱠᱩ ᱟᱵᱚᱨᱮᱱ ᱥᱟᱱᱛᱟᱲ ᱜᱚᱜᱚ ᱦᱚᱲ ᱜᱮ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱵᱤᱴᱤ ᱛᱟᱠᱚ ᱢᱮᱱᱟᱜ ᱠᱚᱣᱟ᱾ ᱛᱚ ᱱᱚᱰᱮ ᱫᱚ ᱱᱚᱜᱼᱚᱭ ᱯᱮ ᱧᱮᱞ ᱠᱮᱭᱟ, ᱧᱮᱞ ᱫᱟᱲᱮᱭᱟᱜ ᱠᱟᱱᱟ ᱡᱮ ᱞᱟᱛᱟᱨ ᱨᱮᱫᱚ ᱚᱱᱮ ᱚᱱᱠᱟ ᱥᱤᱱ ᱢᱮᱱᱟᱜᱼᱟ, ᱟᱹᱰᱤ ᱵᱷᱟᱹᱜᱤ ᱥᱤᱱ ᱢᱮᱱᱟᱜᱼᱟ, ᱟᱹᱰᱤ ᱵᱷᱟᱹᱜᱤ ᱧᱮᱱᱮᱞ ᱢᱮᱱᱟᱜᱼᱟ, ᱡᱮ ᱧᱮᱞ ᱡᱚᱝ ᱜᱮ ᱵᱩᱡᱷᱟᱹᱜ ᱠᱟᱱᱟ, ᱧᱮᱞ ᱡᱚᱝ ᱡᱮ ᱚᱱᱛᱮ ᱦᱟᱸᱜ ᱵᱟᱡᱟᱨ ᱪᱟᱞᱟᱣ ᱠᱟᱱᱟ᱾ ᱥᱟᱶᱛᱮ ᱦᱟᱱᱮ ᱦᱟᱱᱛᱮ ᱡᱩᱫᱤ ᱯᱮ ᱧᱮᱞᱟ, ᱱᱚᱰᱮ ᱠᱚ ᱠᱮᱢᱮᱨᱟ ᱨᱮᱫᱚ ᱦᱟᱸᱜ ᱵᱟᱯᱮ ᱧᱮᱞ ᱧᱟᱢ ᱫᱟᱲᱮᱭᱟᱜᱼᱟ, ᱦᱟᱱᱛᱮ ᱫᱚ ᱱᱚᱣᱟ ᱞᱟᱞᱯᱟᱹᱱᱤᱭᱟ ᱨᱮᱱᱟᱜ ᱡᱟᱦᱟᱸ ᱯᱟᱣᱟᱨ ᱯᱞᱟᱱᱴ ᱠᱟᱱ ᱜᱮᱭᱟ, ᱵᱟᱝ ᱫᱚ ᱛᱷᱟᱨᱢᱟᱞ ᱯᱟᱣᱟᱨ ᱯᱞᱟᱱᱴ ᱠᱟᱱᱟ, ᱚᱱᱛᱮ ᱧᱮᱞ ᱧᱟᱢᱚᱜ ᱠᱟᱱᱟ᱾ ᱟᱨ ᱱᱟᱛᱮ ᱦᱟᱱᱮ ᱵᱟᱡᱟᱨ ᱠᱚᱥᱮᱫ ᱧᱮᱞ ᱧᱟᱢᱚᱜ ᱠᱟᱱᱟ, ᱟᱹᱰᱤ ᱵᱮᱥ ᱜᱮ ᱱᱚᱰᱮ ᱵᱩᱡᱷᱟᱹᱜ ᱠᱟᱱᱟ᱾ ᱟᱨ ᱱᱚᱣᱟ ᱡᱟᱭᱜᱟ, ᱱᱚᱣᱟ ᱡᱟᱦᱟᱸ ᱵᱤᱨᱥᱟ ᱢᱩᱱᱰᱟ ᱯᱟᱨᱠ, ᱱᱚᱣᱟ ᱫᱚ ᱠᱟᱱᱟ ᱡᱮ ᱵᱤᱨᱥᱟ ᱢᱩᱱᱰᱟᱣᱟᱜ ᱪᱤᱛᱟᱹᱨ ᱚᱸᱰᱮ ᱯᱮ ᱧᱮᱞ ᱧᱟᱢ ᱫᱟᱲᱮᱭᱟᱜᱼᱟ, ᱵᱤᱨᱥᱟ ᱢᱩᱱᱰᱟᱣᱟᱜ ᱪᱤᱛᱟᱹᱨ᱾ ᱛᱚ ᱱᱚᱰᱮ ᱤᱱᱟᱹᱜ ᱢᱚᱡᱽ ᱠᱚ ᱥᱟᱡᱟᱣ ᱠᱟᱫᱟ, ᱟᱨᱦᱚᱸ ᱟᱹᱭᱩᱵ ᱢᱟ ᱟᱹᱰᱤ ᱵᱮᱥ ᱯᱮ ᱱᱚᱣᱟ ᱱᱚᱰᱮᱱᱟᱜ ᱢᱟᱱᱮ ᱥᱤᱱ ᱯᱮ ᱧᱮᱞ ᱫᱟᱲᱮᱭᱟᱜᱼᱟ᱾ ᱟᱨ ᱱᱚᱰᱮ ᱞᱟᱛᱟᱨ ᱨᱮᱦᱚᱸ ᱱᱚᱜᱼᱚᱭ ᱦᱟᱸᱜ ᱠᱟᱨᱯᱮᱴ ᱠᱚ ᱟᱴᱮᱫ ᱠᱟᱫᱟ, ᱫᱟᱨᱮ ᱠᱚ ᱟᱴᱮᱫ ᱠᱟᱫᱟ᱾ ᱟᱯᱮ ᱱᱚᱰᱮ ᱦᱮᱡ ᱠᱟᱛᱮ ᱱᱚᱰᱮ ᱨᱮᱥᱴ ᱦᱚᱸᱯᱮ ᱨᱮᱥᱴ ᱫᱟᱲᱮᱭᱟᱜᱼᱟ, ᱟᱨᱟᱢ ᱦᱚᱸᱯᱮ ᱟᱨᱟᱢ ᱫᱟᱲᱮᱭᱟᱜ ᱜᱮᱭᱟ᱾ ᱛᱚ ᱥᱟᱶᱛᱮ ᱟᱯᱮ ᱱᱚᱰᱮ ᱢᱟᱱᱮ ᱱᱤᱝᱠᱟ ᱠᱚ ᱵᱮᱱᱟᱣ ᱠᱟᱜᱼᱟ ᱱᱚᱰᱮ, ᱡᱮ ᱟᱯᱮ ᱱᱚᱰᱮ ᱟᱯᱮ ᱦᱮᱡ ᱠᱟᱛᱮ ᱟᱯᱮ ᱯᱮ ᱯᱷᱳᱴᱳ ᱫᱟᱲᱮᱭᱟᱜᱼᱟ, ᱯᱷᱮᱢᱤᱞᱤ ᱥᱟᱶᱛᱮ ᱯᱮ ᱯᱷᱳᱴᱳ ᱫᱟᱲᱮᱭᱟᱜᱼᱟ᱾ ᱟᱨ ᱚᱱᱠᱟ ᱜᱮ ᱱᱚᱰᱮ ᱠᱚ ᱦᱮᱡ ᱟᱠᱟᱱᱟ ᱠᱚ ᱟᱹᱰᱤ ᱡᱟᱹᱥᱛᱤ ᱱᱚᱰᱮ, ᱟᱠᱚ ᱠᱚ ᱯᱷᱳᱴᱳᱜ ᱠᱟᱱᱟ, ᱥᱮᱞᱯᱷᱤᱜ ᱠᱟᱱᱟ ᱠᱚ, ᱥᱮ ᱟᱨᱦᱚᱸ ᱟᱠᱚᱨᱮᱱ ᱜᱷᱟᱨᱚᱸᱡᱽ ᱥᱟᱶᱛᱮ ᱠᱚ ᱯᱷᱳᱴᱳᱜ ᱠᱟᱱᱟ᱾ ᱱᱚᱰᱮ ᱡᱟᱦᱟᱸᱭ ᱵᱤᱨᱥᱟ ᱢᱩᱱᱰᱟᱣᱟᱜ ᱡᱟᱦᱟᱸ ᱪᱤᱛᱟᱹᱨ ᱢᱮᱱᱟᱜᱼᱟ, ᱢᱩᱨᱛᱤ ᱢᱮᱱᱟᱜᱼᱟ, ᱩᱱᱤ ᱥᱟᱶᱛᱮ ᱦᱚᱸ ᱠᱚ ᱯᱷᱳᱴᱳᱜ ᱠᱟᱱᱟ ᱠᱚ᱾ ᱟᱨ ᱞᱟᱛᱟᱨ ᱨᱮᱦᱚᱸ ᱱᱚᱜᱼᱚ ᱱᱚᱝᱠᱟ ᱢᱮᱱᱟᱜᱼᱟ, ᱞᱟᱛᱟᱨ ᱥᱮᱫ ᱦᱚᱸ ᱚᱱᱠᱟ ᱱᱚᱰᱮ ᱜᱟᱨᱰᱮᱱ ᱞᱮᱠᱟ ᱜᱮᱵᱚᱱ ᱢᱮᱱ ᱠᱮᱭᱟ, ᱚᱱᱠᱟ ᱠᱚ ᱵᱮᱱᱟᱣ ᱠᱟᱫᱟ᱾ ᱚᱸᱰᱮ ᱜᱷᱟᱥ ᱦᱚᱸ ᱟᱹᱰᱤ ᱵᱮᱥ ᱠᱚ ᱨᱚᱦᱚᱭ ᱠᱟᱜᱼᱟ ᱠᱚ᱾ ᱟᱨ ᱱᱟᱛᱮ ᱫᱮᱞᱟ ᱵᱚᱱ ᱧᱮᱞ ᱞᱮᱜᱮ, ᱱᱟᱛᱮ ᱞᱟᱦᱟ ᱥᱮᱫ ᱦᱤᱡᱩᱜ ᱢᱮ᱾ ᱛᱚ ᱱᱚᱰᱮ ᱟᱹᱰᱤ ᱢᱟᱨᱟᱝ ᱢᱟᱨᱟᱝ ᱛᱮ ᱱᱚᱰᱮ ᱠᱚ ᱵᱮᱱᱟᱣ ᱠᱟᱜᱼᱟ, ᱡᱟᱦᱟᱸ ᱫᱚ ᱱᱚᱣᱟ ᱫᱚ ᱰᱩᱢᱨᱤ ᱞᱮᱠᱟ ᱜᱮ ᱡᱟᱹᱱᱤᱡ ᱛᱟᱦᱮᱸ ᱠᱟᱱᱟ᱾ ᱛᱚ ᱱᱚᱰᱮ ᱚᱱᱟ ᱜᱮᱫ ᱠᱟᱛᱮ ᱠᱚ ᱵᱮᱱᱟᱣ ᱠᱮᱜᱼᱟ ᱠᱚ, ᱱᱚᱝᱠᱟ ᱥᱤᱲᱤ ᱱᱩᱢᱟ ᱠᱚ ᱵᱮᱱᱟᱣ ᱠᱮᱜᱼᱟ, ᱡᱮ ᱟᱢ ᱱᱚᱰᱮ ᱱᱤᱱᱟᱹᱜ ᱵᱮᱥ ᱵᱩᱡᱷᱟᱹᱜ ᱠᱟᱱᱟ, ᱱᱤᱱᱟᱹᱜ ᱥᱟᱯᱷ ᱥᱩᱛᱟᱹᱨ ᱵᱩᱡᱷᱟᱹᱜ ᱠᱟᱱᱟ ᱡᱮ ᱟᱢ ᱱᱚᱰᱮ ᱡᱩᱫᱤ ᱠᱟᱨᱯᱮᱴ ᱵᱟᱝ ᱦᱚᱸ ᱟᱴᱮᱫ ᱛᱟᱦᱮᱱᱟ, ᱛᱚ ᱟᱢ ᱚᱸᱰᱮ ᱦᱮᱡ ᱠᱟᱛᱮ ᱚᱱᱟ ᱠᱚᱨᱮᱢ ᱜᱤᱛᱤᱡ ᱫᱟᱲᱮᱭᱟᱜᱼᱟ᱾ ᱟᱨ ᱯᱟᱞᱮ ᱜᱚᱨᱚᱢ ᱫᱤᱱ ᱢᱟ ᱟᱨᱦᱚᱸ ᱵᱮᱥ ᱵᱩᱡᱷᱟᱹᱜᱼᱟ ᱡᱮ ᱚᱸᱰᱮ ᱦᱮᱡ ᱠᱟᱛᱮ ᱟᱢᱮᱢ ᱜᱤᱛᱤᱡ ᱫᱟᱲᱮᱭᱟᱜᱼᱟ ᱚᱱᱟ ᱠᱚᱨᱮᱢ, ᱟᱹᱰᱤ ᱵᱮᱥ ᱜᱮ ᱱᱚᱣᱟ ᱡᱟᱭᱜᱟ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱟᱯᱮᱧ ᱞᱟᱹᱭᱟᱫ ᱯᱮᱭᱟ ᱡᱮ ᱡᱟᱦᱟᱸ ᱫᱚ ᱦᱟᱱᱛᱮ ᱠᱷᱚᱡ ᱫᱚ ᱦᱟᱸᱜ ᱜᱚᱢᱤᱭᱟ ᱥᱮᱫ ᱠᱷᱚᱡ ᱰᱟᱦᱟᱨ ᱦᱤᱡᱩᱜ ᱠᱟᱱᱟ, ᱟᱨ ᱱᱟᱛᱮ ᱫᱚ ᱞᱟᱞᱯᱟᱹᱱᱤᱭᱟ ᱵᱟᱡᱟᱨ, ᱟᱨ ᱦᱟᱸᱰᱮ ᱡᱟᱦᱟᱸ ᱚᱱᱟ, ᱡᱟᱦᱟᱸ ᱪᱮᱫ ᱵᱚᱱ ᱢᱮᱱᱟ, ᱡᱟᱦᱟᱸ ᱠᱚ ᱚᱞ ᱟᱠᱟᱜᱼᱟ ᱚᱸᱰᱮ ᱨᱟᱢᱜᱚᱲ 41 ᱠᱤᱞᱳᱢᱤᱴᱟᱨ ᱦᱟᱱᱛᱮ ᱨᱮ ᱫᱚ ᱢᱮᱱᱟᱜᱼᱟ, ᱛᱷᱟᱨᱢᱟᱞ ᱯᱟᱣᱟᱨ ᱯᱞᱟᱱᱴ ᱚᱱᱛᱮ ᱜᱮ ᱢᱮᱱᱟᱜᱼᱟ, ᱡᱟᱦᱟᱸ ᱦᱟᱱᱮ ᱧᱮᱞ ᱧᱟᱢᱚᱜ ᱠᱟᱱᱟ, ᱠᱮᱢᱮᱨᱟ ᱨᱮᱫᱚ ᱯᱟᱞᱮ ᱵᱟᱝ ᱧᱮᱞ ᱧᱟᱢᱚᱜ ᱠᱟᱱᱟ᱾ ᱟᱨ ᱠᱩᱡᱩ ᱦᱟᱸᱜ ᱦᱟᱱᱛᱮ 30 ᱠᱤᱞᱳᱢᱤᱴᱟᱨ ᱢᱮᱱᱟᱜᱼᱟ, ᱚᱱᱛᱮ ᱯᱮ ᱪᱟᱞᱟᱣ ᱫᱟᱲᱮᱭᱟᱜᱼᱟ᱾ ᱛᱚ ᱟᱹᱰᱤ ᱢᱚᱡᱽ ᱱᱚᱰᱮ ᱵᱩᱡᱷᱟᱹᱜ ᱠᱟᱱᱟ, ᱱᱚᱰᱮ ᱦᱮᱡ ᱠᱟᱛᱮ ᱦᱚᱸ ᱟᱯᱮ ᱯᱮ ᱵᱤᱛᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱪᱚᱞᱚ ᱟᱵᱚ ᱞᱟᱦᱟ ᱥᱮᱫ ᱵᱚᱱ ᱪᱟᱞᱟᱜᱼᱟ, ᱪᱮᱛᱟᱱ ᱵᱚᱱ ᱪᱟᱞᱟᱜᱼᱟ, ᱡᱟᱦᱟᱸ ᱫᱚ ᱫᱚᱨᱵᱟᱨ ᱪᱟᱹᱴᱟᱹᱱᱤ ᱢᱮᱱᱟᱜᱼᱟ᱾ ᱛᱚ ᱫᱚᱨᱵᱟᱨ ᱪᱟᱹᱴᱟᱹᱱᱤ ᱨᱮᱱᱟᱜ ᱪᱮᱫ ᱢᱚᱦᱚᱛᱛᱚ ᱢᱮᱱᱟᱜᱼᱟ, ᱚᱱᱟ ᱠᱚ ᱵᱟᱵᱚᱫ ᱛᱮᱦᱚᱸ ᱵᱚᱱ ᱵᱟᱰᱟᱭᱟ᱾ ᱚᱸᱰᱮ ᱦᱚᱸᱵᱚᱱ ᱧᱮᱞᱟ ᱚᱠᱟ ᱞᱮᱠᱟ ᱚᱸᱰᱮ ᱦᱚᱲ ᱠᱚ ᱦᱮᱡ ᱟᱠᱟᱱᱟ, ᱚᱠᱟ ᱠᱚᱨᱮ ᱠᱷᱚᱡ ᱠᱚ ᱦᱮᱡ ᱟᱠᱟᱱᱟ᱾ ᱛᱚ ᱫᱚᱨᱵᱟᱨ ᱪᱟᱹᱴᱟᱹᱱᱤ ᱨᱮᱜᱮ ᱡᱟᱹᱥᱛᱤ ᱦᱚᱲ ᱫᱚ ᱚᱸᱰᱮ ᱠᱚ ᱛᱟᱦᱮᱱ ᱠᱟᱱᱟ᱾ ᱚᱸᱰᱮ ᱯᱟᱱᱰᱟᱞ ᱡᱟᱦᱟᱸ ᱠᱚ ᱵᱮᱱᱟᱣ ᱠᱟᱜᱼᱟ, ᱚᱱᱟ ᱞᱟᱛᱟᱨ ᱨᱮ ᱟᱢ ᱚᱸᱰᱮᱢ ᱫᱩᱲᱩᱵ ᱠᱟᱛᱮᱢ ᱛᱟᱦᱮᱸ ᱫᱟᱲᱮᱭᱟᱜᱼᱟ᱾ ᱟᱹᱭᱩᱵ ᱦᱚᱸ ᱚᱸᱰᱮᱢ ᱡᱟᱹᱯᱤᱫ ᱫᱟᱲᱮᱭᱟᱜᱼᱟ ᱥᱮ ᱚᱸᱰᱮᱢ ᱛᱟᱦᱮᱸ ᱫᱟᱲᱮᱭᱟᱜᱼᱟ᱾ ᱟᱨ ᱚᱸᱰᱮ ᱡᱟᱦᱟᱸ ᱯᱨᱳᱜᱨᱟᱢ ᱦᱟᱸᱜ, ᱚᱸᱰᱮ ᱡᱟᱦᱟᱸ ᱫᱚ ᱮᱱᱮᱡ ᱥᱮᱨᱮᱧ ᱦᱚᱸ ᱥᱮ ᱟᱨᱦᱚᱸ ᱠᱟᱛᱷᱟ ᱠᱚ ᱡᱟᱦᱟᱸ ᱠᱚ ᱞᱟᱹᱭ ᱛᱟᱵᱚᱱᱟ ᱟᱵᱚᱨᱮᱱ ᱥᱚᱢᱟᱡᱽ ᱫᱚᱨᱚᱫᱤᱭᱟᱹ ᱠᱚ, ᱩᱱᱠᱩ ᱠᱚᱣᱟᱜ ᱠᱟᱛᱷᱟ ᱦᱚᱸ ᱚᱸᱰᱮ ᱟᱢ ᱫᱩᱲᱩᱵ ᱠᱟᱛᱮᱢ ᱟᱸᱡᱚᱢ ᱫᱟᱲᱮᱭᱟᱜᱼᱟ᱾ ᱛᱚ ᱴᱷᱤᱠ ᱜᱮᱭᱟ, ᱫᱮᱞᱟ ᱚᱸᱰᱮ ᱫᱚᱨᱵᱟᱨ ᱪᱟᱹᱴᱟᱹᱱᱤ ᱜᱮᱵᱚᱱ ᱪᱟᱞᱟᱜᱼᱟ, ᱚᱸᱰᱮᱱᱟᱜ ᱪᱤᱛᱟᱹᱨ ᱜᱮᱵᱚᱱ ᱧᱮᱞᱟ, ᱚᱸᱰᱮᱱᱟᱜ ᱜᱮ ᱦᱟᱸᱜ ᱵᱚᱱ, ᱚᱸᱰᱮ ᱵᱟᱵᱚᱫ ᱛᱮᱫᱚ ᱵᱚᱱ ᱵᱟᱰᱟᱭᱟ᱾ ᱛᱚ ᱦᱟᱱᱛᱮ ᱡᱟᱦᱟᱸ ᱦᱟᱱᱟ ᱩᱫᱩᱜ ᱟᱯᱮᱭᱟᱹᱧ ᱡᱟᱦᱟᱸ ᱵᱤᱨᱥᱟ ᱢᱩᱱᱰᱟ ᱯᱟᱨᱠ, ᱚᱸᱰᱮ ᱠᱟᱱᱟ᱾ ᱟᱨ ᱚᱱᱛᱮ ᱠᱷᱚᱱ ᱨᱟᱠᱟᱵ ᱠᱟᱱᱟ ᱠᱚ, ᱡᱟᱦᱟᱸ ᱫᱚ ᱚᱸᱰᱮ ᱢᱮᱱ ᱜᱮᱴ ᱵᱮᱱᱟᱣ ᱢᱮᱱᱟᱜᱼᱟ, ᱡᱟᱦᱟᱸ ᱫᱚ ᱫᱚᱨᱵᱟᱨ ᱪᱟᱹᱴᱟᱹᱱᱤ ᱥᱮᱫ ᱨᱟᱠᱟᱵ ᱞᱟᱹᱜᱤᱫ ᱥᱮ ᱞᱩᱜᱩᱵᱩᱨᱩ ᱥᱮᱫ ᱨᱟᱠᱟᱵ ᱞᱟᱹᱜᱤᱫ᱾ ᱟᱨ ᱱᱩᱠᱩ ᱯᱮ ᱧᱮᱞᱮᱫ ᱠᱚᱣᱟ, ᱞᱩᱜᱩᱵᱩᱨᱩ ᱥᱮᱫ ᱠᱚ ᱨᱟᱠᱟᱵ ᱠᱟᱱᱟ ᱠᱚ᱾ ᱟᱨ ᱱᱚᱰᱮ ᱡᱟᱦᱟᱸᱧ ᱞᱟᱹᱭᱟᱫ ᱯᱮ ᱛᱟᱦᱮᱱᱟ ᱠᱚ, ᱠᱟᱹᱢᱤ ᱪᱟᱹᱞᱩᱜ ᱠᱟᱱᱟ ᱱᱚᱰᱮ, ᱟᱹᱰᱤᱜᱟᱱ ᱠᱚ ᱠᱟᱹᱢᱤᱭᱮᱫᱼᱟ ᱠᱚ, ᱱᱤᱛ ᱫᱷᱟᱹᱵᱤᱡ ᱵᱟᱠᱚ ᱯᱟᱹᱪᱚᱲᱟ ᱯᱩᱨᱟᱹᱣ ᱠᱟᱜᱼᱟ ᱠᱚ᱾ ᱛᱚ ᱜᱟᱯᱟ, ᱛᱮᱦᱮᱧ ᱜᱮ ᱦᱟᱸᱜ ᱠᱚ ᱯᱩᱨᱟᱹᱣ ᱟᱠᱚ, ᱚᱱᱠᱟ ᱱᱚᱰᱮ ᱡᱟᱦᱟᱸᱭ ᱠᱟᱹᱢᱤ ᱦᱚᱪᱚᱭᱮᱫ ᱠᱚ ᱩᱱᱤ ᱢᱮᱱᱮᱫᱼᱟ᱾ ᱟᱨ ᱱᱚᱣᱟ ᱰᱟᱦᱟᱨ ᱫᱚ ᱠᱟᱱᱟ, ᱱᱚᱣᱟ ᱫᱚ ᱫᱚᱨᱵᱟᱨ ᱪᱟᱹᱴᱟᱹᱱᱤ ᱜᱮ ᱪᱟᱞᱟᱣᱱᱟ ᱱᱚᱣᱟ ᱰᱟᱦᱟᱨ ᱫᱚ᱾ ᱟᱨ ᱱᱚᱜᱼᱚᱸᱰᱮ ᱦᱟᱸᱜ ᱡᱟᱦᱟᱱᱟᱜ ᱜᱚᱲᱚ ᱞᱟᱹᱜᱤᱫ ᱱᱚᱰᱮ ᱱᱚᱣᱟ ᱰᱟᱦᱟᱨ ᱨᱮᱦᱚᱸ ᱢᱮᱱᱟᱜ ᱠᱚᱣᱟ, ᱡᱟᱦᱟᱸᱭ ᱱᱚᱰᱮ ᱠᱚ ᱛᱟᱦᱮᱱᱟ ᱦᱟᱸᱜ, ᱩᱱᱠᱩ ᱠᱚᱢᱤᱴᱤ ᱨᱮᱱ ᱠᱚᱦᱚᱸ ᱠᱚ ᱛᱟᱦᱮᱱᱟ, ᱯᱩᱞᱤᱥ ᱦᱚᱸᱠᱚ ᱛᱟᱦᱮᱸ ᱫᱟᱲᱮᱭᱟᱜᱼᱟ᱾ ᱡᱟᱦᱟᱱᱟᱜ ᱡᱩᱫᱤ ᱚᱱᱠᱟ ᱜᱚᱲᱚ ᱠᱚᱭ ᱨᱮᱱᱟᱜ ᱢᱮᱱᱟᱜ ᱛᱟᱯᱮᱭᱟ, ᱛᱚ ᱱᱚᱰᱮ ᱦᱚᱸᱯᱮ ᱩᱱᱠᱩ ᱴᱷᱮᱱ ᱡᱟᱦᱟᱱᱟᱜ ᱯᱮ ᱞᱟᱹᱭ ᱫᱟᱲᱮᱭᱟᱜᱼᱟ ᱯᱮ᱾ ᱛᱚ ᱱᱤᱛᱚᱜ ᱫᱚ ᱵᱟᱹᱭ ᱵᱟᱹᱭᱛᱮ ᱱᱚᱝᱠᱟ ᱵᱩᱡᱷᱟᱹᱜ ᱠᱟᱱᱟ ᱡᱮ ᱟᱹᱰᱤ ᱡᱟᱹᱥᱛᱤ ᱦᱟᱸᱜ ᱠᱚ ᱦᱤᱡᱩᱜ ᱠᱟᱱᱟ᱾ ᱧᱮᱞ ᱫᱟᱲᱮ ᱠᱚᱣᱟ ᱯᱮ, ᱮᱠᱫᱚᱢ ᱜᱟᱫᱮᱞ ᱜᱟᱫᱮᱞ ᱦᱟᱸᱜ ᱱᱤᱛ ᱠᱚ ᱨᱟᱠᱟᱵ ᱠᱟᱱᱟ᱾ ᱟᱨ ᱱᱚᱝᱠᱟ ᱵᱩᱡᱷᱟᱹᱜ ᱠᱟᱱᱟ ᱡᱮ ᱛᱮᱦᱮᱧ ᱦᱟᱸᱜ ᱟᱹᱰᱤ ᱜᱮ ᱵᱷᱤᱲ ᱦᱩᱭᱩᱜᱼᱟ᱾ ᱞᱟᱦᱟ ᱫᱚ ᱩᱱᱟᱹᱜ ᱵᱟᱝ ᱵᱷᱤᱲ ᱠᱟᱱ ᱛᱟᱦᱮᱱᱟ, ᱛᱚ ᱯᱩᱨᱟᱹ ᱜᱮ ᱦᱟᱸᱜ ᱱᱤᱛ ᱫᱚ ᱵᱷᱤᱲ ᱦᱩᱭᱩᱜᱼᱟ᱾ ᱱᱩᱠᱩ ᱡᱮᱭᱥᱮ ᱟᱯᱮ ᱚᱠᱟ ᱠᱷᱚᱱ ᱯᱮ ᱦᱤᱡᱩᱜ ᱠᱟᱱᱟ? ᱫᱷᱟᱱᱵᱟᱫᱽ ᱠᱷᱚᱱᱟᱜ᱾ ᱫᱷᱟᱱᱵᱟᱫᱽ ᱠᱷᱚᱱᱟᱜ? ᱚ, ᱛᱚ ᱛᱮᱦᱮᱧ ᱜᱮᱯᱮ, ᱱᱤᱛ ᱜᱮᱯᱮ ᱦᱤᱡᱩᱜ ᱠᱟᱱᱟ? ᱱᱤᱛ ᱜᱮ, ᱟᱫᱚ ᱱᱚᱰᱮ ᱠᱳᱣᱟᱴᱟᱨ ᱦᱮᱱᱟᱜ ᱛᱟᱞᱮᱭᱟ ᱟᱞᱮ ᱫᱚ᱾ ᱚ, ᱱᱚᱰᱮ ᱠᱳᱣᱟᱴᱟᱨ ᱢᱮᱱᱟᱜ ᱛᱟᱯᱮᱭᱟ? ᱟᱪᱪᱷᱟ, ᱟᱪᱪᱷᱟ᱾ ᱥᱮ ᱢᱟᱱᱮ ᱛᱚ ᱞᱟᱦᱟ ᱨᱮᱜᱮ ᱯᱮ ᱦᱮᱡ ᱠᱟᱱᱟ ᱥᱮ ᱪᱮᱫ? ᱵᱟᱝ, ᱱᱤᱛ ᱜᱮᱞᱮ ᱦᱮᱡ ᱮᱱᱟ, ᱠᱳᱣᱟᱴᱟᱨ ᱞᱮ ᱵᱚᱞᱚᱭᱮᱱᱟ, ᱩᱥᱠᱮ ᱵᱟᱫ ᱱᱚᱛᱮ ᱞᱮ ᱦᱮᱡ ᱮᱱᱟ ᱧᱮᱞ ᱞᱟᱹᱜᱤᱫ᱾ ᱟᱪᱪᱷᱟ, ᱟᱪᱪᱷᱟ᱾ ᱚ, ᱴᱷᱤᱠ ᱜᱮᱭᱟ, ᱟᱪᱪᱷᱟ᱾ ᱛᱚ ᱦᱟᱸᱰᱮ ᱫᱚ ᱟᱹᱣᱨᱤ ᱯᱮ ᱪᱟᱞᱟᱜᱼᱟ ᱦᱟᱸᱜ? ᱟᱹᱣᱨᱤ ᱪᱟᱞᱟᱜᱼᱟ, ᱥᱮᱱᱚᱜ ᱠᱟᱱᱟᱞᱮ᱾ ᱚ, ᱦᱟᱸᱰᱮ ᱪᱮᱛᱟᱱ ᱯᱮ ᱥᱮᱱᱚᱜᱼᱟ ᱦᱟᱸᱜ? ᱦᱮᱸ, ᱥᱮᱱᱚᱜ ᱟᱞᱮ᱾ ᱛᱮᱦᱮᱧ ᱫᱚ ᱵᱟᱝ, ᱜᱟᱯᱟ ᱫᱚ᱾ ᱚ, ᱜᱟᱯᱟ ᱯᱮ ᱥᱮᱱᱚᱜᱼᱟ ᱦᱟᱸᱜ᱾ ᱴᱷᱤᱠ ᱜᱮᱭᱟ᱾ ᱱᱩᱠᱩ ᱦᱟᱸᱜ ᱜᱟᱯᱟ ᱠᱚ ᱥᱮᱱᱚᱜᱼᱟ, ᱛᱮᱦᱮᱧ ᱫᱚ ᱮᱭᱥᱮ ᱦᱟᱸᱜ ᱱᱚᱰᱮ ᱫᱚᱨᱵᱟᱨ ᱪᱟᱹᱴᱟᱹᱱᱤ ᱨᱮ ᱫᱟᱬᱟᱱ ᱠᱚ ᱦᱮᱡ ᱟᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱪᱮᱫᱟᱜ ᱥᱮ ᱵᱷᱤᱰᱤᱭᱳ ᱦᱚᱸ ᱟᱹᱰᱤ ᱞᱟᱢᱵᱟ᱾ ᱛᱚ ᱚᱸᱰᱮ ᱫᱚᱨᱵᱟᱨ ᱪᱟᱹᱴᱟᱹᱱᱤ ᱨᱮᱱᱟᱜ ᱵᱷᱤᱰᱤᱭᱳ᱾ ᱟᱢ ᱫᱚ ᱚᱠᱟ ᱠᱷᱚᱡ? ᱤᱧ ᱫᱚ ᱫᱟ ᱡᱟᱢᱛᱟᱲᱟ ᱠᱷᱚᱱ᱾ ᱡᱟᱢᱛᱟᱲᱟ ᱠᱷᱚᱡ? ᱡᱮ᱾ ᱚ, ᱛᱚ ᱟᱢ ᱮᱠᱞᱟ ᱜᱮᱢ ᱦᱮᱡ ᱠᱟᱱᱟ? ᱵᱟᱝᱟ, ᱟᱨᱚ ᱥᱚᱸᱜᱮ ᱠᱚ ᱢᱮᱱᱟᱜ ᱟᱠᱟᱫ ᱠᱚᱣᱟ᱾ ᱚ, ᱛᱚ ᱢᱤᱫ ᱵᱟᱨ ᱠᱟᱛᱷᱟ ᱞᱟᱹᱭ ᱛᱟᱵᱚᱱ ᱢᱮ ᱞᱩᱜᱩᱵᱩᱨᱩ ᱫᱷᱚᱨᱚᱢ ᱜᱟᱲ ᱵᱟᱠᱷᱨᱟ ᱛᱮ᱾ ᱞᱩᱜᱩᱵᱩᱨᱩ ᱫᱷᱚᱨᱚᱢ ᱜᱟᱲ ᱫᱚ ᱪᱮᱫ ᱞᱮᱠᱟ ᱱᱚᱰᱮ ᱦᱤᱡᱩᱜ ᱫᱚᱨᱠᱟᱨ? ᱱᱚᱰᱮ ᱫᱤᱥᱚᱢ ᱯᱮᱲᱟ ᱴᱷᱮᱱ ᱱᱚᱣᱟ ᱜᱮ ᱟᱨᱫᱟᱥ ᱛᱟᱦᱮᱱᱟ ᱡᱮ ᱟᱵᱚ ᱱᱚᱣᱟ ᱞᱩᱜᱩᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱵᱚᱱ ᱦᱤᱡᱩᱜ ᱢᱟ᱾ ᱟᱨ ᱱᱚᱰᱮ ᱫᱚ ᱟᱵᱚ ᱥᱟᱱᱛᱟᱞ ᱠᱚᱣᱟᱜ ᱫᱷᱚᱨᱚᱢ ᱜᱟᱲ ᱠᱟᱱᱟ᱾ ᱟᱨ ᱦᱮᱸ, ᱚᱱᱟᱛᱮ ᱱᱚᱰᱮ ᱫᱚ ᱦᱤᱡᱩᱜ ᱫᱚᱨᱠᱟᱨ ᱠᱟᱱᱟ᱾ ᱴᱷᱤᱠ ᱜᱮᱭᱟ, ᱱᱩᱭ ᱦᱚᱸ ᱟᱭᱟᱜ ᱵᱤᱪᱟᱹᱨᱮ ᱞᱟᱹᱭ ᱠᱮᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱟᱹᱰᱤ ᱡᱟᱹᱥᱛᱤ ᱞᱟᱢᱵᱟᱜ ᱠᱟᱱᱟ, ᱚᱱᱟ ᱤᱭᱟᱹᱛᱮ ᱱᱚᱰᱮ ᱜᱤᱧ ᱢᱩᱪᱟᱹᱫᱮᱜᱼᱟ᱾ ᱟᱨᱦᱚᱸ ᱚᱸᱰᱮ ᱫᱚᱨᱵᱟᱨ ᱪᱟᱹᱴᱟᱹᱱᱤ ᱨᱮᱱᱟᱜ ᱵᱷᱤᱰᱤᱭᱳ ᱦᱚᱸ ᱟᱨᱦᱚᱸ ᱩᱫᱩᱜ ᱯᱮᱭᱟ ᱦᱟᱸᱜ᱾ ᱴᱷᱤᱠ ᱜᱮᱭᱟ, ᱢᱟ ᱡᱚᱦᱟᱨ᱾